ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱥᱟᱱᱟᱢ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱥᱮᱛᱟᱜ ᱵᱮᱲᱟ ᱫᱟᱜ ᱮ ᱡᱚᱨᱚᱭᱮᱫ ᱛᱟᱦᱮᱸᱫ, ᱱᱤᱛᱚᱜ ᱫᱚᱭ ᱯᱷᱟᱸᱠ ᱠᱟᱫᱟᱭ᱾ ᱟᱨ ᱱᱚᱛᱮ ᱨᱮ ᱩᱛᱩ ᱠᱚᱠᱚ ᱤᱥᱤᱱᱮᱫ ᱛᱟᱵᱚᱱᱟ᱾ ᱛᱮᱦᱮᱧᱟᱜ ᱩᱛᱩ ᱨᱮᱫᱚ ᱪᱮᱫ ᱢᱮᱱᱟᱜᱼᱟ? ᱨᱚᱠᱚᱡ, ᱠᱚᱨᱚᱞᱟ, ᱟᱹᱞᱩ᱾ ᱛᱮᱦᱮᱧ ᱫᱚ ᱱᱚᱜᱼᱚᱭ ᱟᱹᱰᱤ ᱥᱩᱨ ᱠᱷᱚᱱᱟᱜ ᱠᱟᱹᱴᱤᱡ ᱠᱚᱭᱚᱜ ᱯᱮ, ᱦᱮᱰᱮᱡᱚᱜ ᱠᱟᱱᱟ, ᱪᱩᱞᱦᱟᱹ ᱵᱩᱴᱟᱹ ᱠᱷᱚᱱᱟᱜ ᱟᱹᱣᱨᱤ ᱞᱮ ᱟᱬᱜᱚᱭᱟ᱾ ᱟᱨ ᱤᱥᱤᱱ ᱦᱩᱭ ᱞᱮᱠᱟ ᱠᱟᱱᱟ, ᱟᱨ ᱠᱟᱹᱴᱤᱡ ᱪᱩᱞᱩᱝ ᱫᱟᱜ ᱠᱚᱢ ᱞᱮᱱᱠᱷᱟᱱ ᱜᱮ ᱟᱫᱚ ᱱᱚᱣᱟ ᱫᱚᱞᱮ ᱟᱬᱜᱚᱭᱟ᱾ ᱤᱧ ᱫᱚ ᱵᱟᱹᱧ ᱤᱥᱤᱱ ᱟᱠᱟᱫᱟ᱾ ᱟᱢ ᱫᱚ ᱤᱭᱟᱹ ᱵᱩᱡᱽ ᱢᱮ, ᱥᱚ ᱠᱟᱱᱟ ᱱᱚᱣᱟ ᱢᱳᱵᱟᱭᱤᱞ ᱠᱚᱨᱮ ᱥᱚ ᱢᱚ ᱠᱚᱣᱟ ᱫᱚ, ᱢᱟᱱᱮ ᱵᱞᱚᱜ ᱨᱮ ᱥᱚ ᱠᱚᱣᱟ᱾ ᱱᱮᱛᱟᱨ ᱫᱚ ᱯᱩᱨᱟᱹᱴᱟ ᱜᱮ ᱨᱤᱢᱤᱞ ᱨᱤᱢᱤᱞ ᱢᱮᱱᱟᱜᱼᱟ᱾ ᱱᱚᱜᱼᱚᱭ ᱠᱚᱭᱚᱜ ᱯᱮ, ᱯᱩᱨᱟᱹ ᱯᱷᱟᱸᱠᱟ ᱟᱠᱟᱫᱟᱭ᱾ ᱱᱤᱛᱚᱜ 7ᱴᱟ ᱜᱟᱱ ᱥᱟᱰᱮᱭᱮᱱᱟ ᱵᱟᱝ? 7ᱴᱟ ᱞᱮᱠᱟ ᱪᱮᱫ ᱪᱚ ᱥᱟᱰᱮ ᱠᱟᱱᱟ᱾ ᱵᱮᱲᱟ ᱫᱚ ᱵᱟᱭ ᱧᱮᱧᱟᱢᱚᱜ ᱠᱟᱱᱟᱭ, ᱟᱹᱰᱤ ᱯᱚᱨᱤᱥᱠᱟᱨ ᱜᱮ ᱨᱤᱢᱤᱞ ᱟᱠᱟᱫᱟᱭ᱾ ᱫᱟᱜ ᱫᱚ ᱮᱱᱟᱝ ᱠᱟᱹᱴᱤᱡ ᱠᱟᱹᱴᱤᱡ ᱮ ᱡᱚᱨᱚᱭᱮᱫ ᱛᱟᱦᱮᱸᱫ, ᱟᱨ ᱱᱤᱛᱚᱜ ᱫᱚ ᱵᱟᱭ ᱡᱚᱨᱚ ᱠᱟᱫᱟ, ᱯᱩᱨᱟᱹᱴᱟ ᱯᱷᱟᱸᱠᱟ ᱜᱮᱭᱟ᱾ ᱟᱨ ᱵᱟᱵᱟ ᱪᱩᱨᱠᱟᱹ ᱫᱚ ᱦᱟᱹᱱᱤ ᱦᱟᱸᱰᱮ ᱠᱷᱮᱞ ᱠᱟᱱ ᱛᱟᱵᱚᱱᱟᱭ, ᱜᱟᱹᱲᱤ ᱧᱟᱢ ᱟᱠᱟᱫ ᱛᱮ ᱦᱟᱹᱱᱤ ᱦᱟᱱᱛᱮ ᱨᱮ ᱠᱷᱮᱞ ᱠᱟᱱᱟᱭ᱾ ᱟᱨ ᱵᱤᱴᱤ ᱫᱚ ᱚᱠᱟ ᱥᱮᱫ ᱪᱚᱭ ᱪᱟᱞᱟᱣ ᱮᱱᱟᱭ᱾ ᱢᱟ ᱱᱚᱰᱮ ᱞᱟᱹᱭ ᱢᱮ, ᱱᱚᱰᱮ᱾ ᱦᱮᱸ, ᱢᱟ ᱵᱷᱟᱜᱮ ᱧᱚᱜ ᱞᱟᱹᱭ ᱢᱮ᱾ ᱢᱟ ᱞᱟᱹᱭ ᱢᱮ, ᱡᱚᱦᱟᱨ ᱜᱮ ᱥᱟᱱᱟᱢ ᱠᱚ ᱱᱟᱣᱟ ᱵᱞᱚᱜ ᱨᱮᱱᱟᱜ᱾ ᱱᱚᱝᱠᱟ ᱜᱚᱜᱚᱭᱮᱫ ᱠᱚᱣᱟ᱾ ᱱᱟᱣᱟ ᱵᱞᱚᱜ ᱨᱮ᱾ ᱛᱟᱦᱞᱮ ᱤᱫᱤ ᱦᱩᱭᱩᱜ ᱠᱟᱱᱟ ᱦᱚᱸᱜᱼᱚᱭ᱾ ᱟᱨ ᱫᱟᱠᱟ ᱡᱚᱢ ᱦᱩᱭᱩᱜ ᱞᱟᱹᱜᱤᱫ ᱱᱚᱜᱼᱚᱭ ᱴᱷᱤᱞᱤ ᱛᱮ ᱫᱟᱜ ᱜᱮᱢᱮᱨ ᱟᱹᱜᱩ ᱦᱩᱭᱩᱜ ᱠᱟᱱᱟ᱾ ᱟᱨ ᱵᱤᱴᱤ ᱫᱚ ᱱᱚᱣᱟ ᱫᱷᱟᱨᱮ ᱨᱟᱜ ᱮᱫᱟᱭ᱾ ᱪᱮᱫᱟᱜ ᱮᱢ ᱨᱟᱜ ᱮᱫᱟ? ᱫᱮᱞᱟ, ᱫᱮᱞᱟ, ᱟᱞᱚᱢ ᱨᱟᱜᱟ᱾ ᱫᱟᱠᱟ ᱵᱚᱱ ᱡᱚᱢᱟ, ᱱᱚᱜᱼᱚᱭ ᱫᱟᱜ ᱤᱫᱤ ᱦᱩᱭᱩᱜ ᱠᱟᱱᱟ᱾ ᱵᱟᱵᱟ, ᱱᱚᱣᱟ ᱫᱚ ᱦᱟᱢᱟᱞ ᱵᱟᱝ ᱦᱟᱢᱟᱞ ᱛᱮ ᱴᱮᱣᱮᱧ ᱠᱟᱛᱮ ᱱᱚᱜᱼᱚᱭ ᱫᱟᱜ ᱞᱮ ᱟᱹᱜᱩᱭᱮᱫᱟ᱾ ᱫᱟᱠᱟ ᱞᱮ ᱡᱚᱢ ᱞᱟᱹᱜᱤᱫ ᱴᱷᱤᱞᱤ ᱛᱮ ᱫᱟᱜ ᱟᱹᱜᱩ ᱦᱩᱭᱩᱜ ᱠᱟᱱᱟ᱾ ᱟᱫᱚ ᱫᱟᱠᱟ ᱡᱚᱢ ᱦᱩᱭᱩᱜᱼᱟ᱾ ᱱᱚᱣᱟ ᱫᱚᱢ ᱵᱟᱭ ᱠᱟᱜᱼᱟ ᱥᱮ ᱱᱚᱰᱮ ᱜᱮ? ᱵᱟᱭ ᱠᱟᱜ ᱟᱹᱧ᱾ ᱚᱲᱟᱜ ᱫᱚ ᱧᱩᱛ ᱜᱮᱭᱟ ᱦᱟᱸᱜ᱾ ᱱᱚᱣᱟ ᱫᱚ ᱚᱲᱟᱜ ᱨᱮᱜᱮᱧ ᱵᱟᱭ ᱞᱮᱜᱮ᱾ ᱵᱟᱨᱭᱟ ᱠᱚᱲᱟᱭ ᱨᱮ ᱛᱮᱦᱮᱧ ᱫᱚ ᱩᱛᱩ ᱵᱟᱧᱪᱚ ᱢᱮᱱᱟᱜ ᱜᱮ, ᱵᱟᱨᱭᱟ ᱠᱚᱲᱟᱭ ᱨᱮ ᱩᱛᱩ ᱢᱮᱱᱟᱜᱼᱟ᱾ ᱪᱮᱫ ᱪᱮᱫ ᱩᱛᱩ ᱢᱮᱱᱟᱜᱼᱟ? ᱚᱱᱟ ᱦᱚᱞᱟᱱᱟᱜ ᱩᱛᱩ ᱢᱮᱱᱟᱜᱼᱟ᱾ ᱦᱚᱞᱟᱱᱟᱜ? ᱢᱩᱱᱜᱟᱹ ᱠᱷᱟᱰᱟ, ᱟᱹᱞᱩ ᱢᱟᱪᱷᱮᱨ ᱛᱮ᱾ ᱟᱨ ᱛᱮᱦᱮᱧᱟᱜ ᱫᱚ ᱨᱚᱠᱚᱡ ᱟᱹᱞᱩ᱾ ᱨᱚᱠᱚᱡ ᱟᱹᱞᱩ ᱢᱮᱱᱟᱜᱼᱟ᱾ ᱠᱚᱨᱚᱞᱟ᱾ ᱠᱚᱨᱚᱞᱟ᱾ ᱢᱟ ᱞᱟᱹᱭ ᱛᱟᱵᱚᱱ ᱢᱮ᱾ ᱱᱤᱛᱚᱜ ᱫᱚ ᱫᱟᱠᱟ ᱞᱮ ᱡᱚᱢ ᱞᱟᱹᱜᱤᱫ᱾ ᱤᱧ ᱱᱚᱰᱮ ᱠᱟᱹᱴᱤᱡ ᱤᱧ ᱡᱚᱜ ᱥᱟᱯᱷᱟᱣᱟᱜ ᱜᱮ᱾ ᱱᱚᱰᱮ ᱠᱟᱹᱴᱤᱡ ᱤᱧ ᱡᱚᱜ ᱥᱟᱯᱷᱟᱣᱟᱜ ᱜᱮ, ᱱᱚᱰᱮ ᱠᱟᱹᱴᱤᱡ ᱱᱚᱝᱨᱟ ᱟᱠᱟᱱᱟ᱾ ᱟᱢ ᱚᱱᱛᱮ ᱠᱷᱚᱱ ᱡᱚᱜ ᱟᱹᱜᱩᱭ ᱢᱮ, ᱦᱟᱱᱟ ᱫᱷᱟᱨᱮ ᱠᱷᱚᱱᱟᱜ ᱵᱤᱴᱤ ᱡᱚᱜ ᱟᱹᱜᱩᱭ ᱫᱟ᱾ ᱫᱮ, ᱚᱱᱛᱮ ᱠᱷᱚᱱᱟᱜ ᱱᱚᱛᱮ ᱡᱚᱜ ᱟᱹᱜᱩᱭ ᱢᱮ, ᱤᱧ ᱥᱮᱫ ᱡᱚᱜ ᱟᱹᱜᱩᱭ ᱢᱮ, ᱫᱮ᱾ ᱱᱚᱛᱮ, ᱦᱳᱭ᱾ ᱡᱚᱜ ᱟᱹᱜᱩᱭ ᱢᱮ᱾ ᱡᱚᱜ ᱢᱮ ᱱᱚᱛᱮ ᱫᱮ, ᱦᱮᱸ᱾ ᱥᱚᱡᱷᱮ ᱥᱚᱡᱷᱮ ᱡᱚᱜ ᱟᱹᱜᱩ ᱠᱮᱫᱟ᱾ ᱮᱭ, ᱟᱫᱚ ᱚᱱᱛᱮ, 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 ᱚᱱᱛᱮ᱾ ᱚᱱᱠᱟ ᱟᱵᱟᱨ ᱠᱚ ᱡᱚᱜᱟ, ᱱᱚᱝᱠᱟ ᱡᱚᱜ ᱤᱫᱤ ᱢᱮ, ᱦᱮᱸ᱾ ᱱᱚᱝᱠᱟ ᱡᱚᱜ ᱥᱟᱯᱷᱟᱭ ᱢᱮ᱾ ᱡᱚᱜ ᱯᱩᱨᱟᱹᱣ ᱠᱮᱫᱟᱢ? ᱦᱮᱸ? ᱢᱮᱱ, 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 ᱢᱮᱱ᱾ ᱦᱮᱸ, ᱢᱟ, ᱱᱚᱛᱮ ᱡᱚᱜ᱾ ᱟᱨ ᱛᱮᱦᱮᱧᱟᱜ ᱟᱭᱴᱮᱢ ᱫᱟᱠᱟ ᱫᱚ ᱦᱚᱸᱜᱼᱚᱭ ᱫᱟᱠᱟ ᱜᱮ ᱠᱟᱱᱟ᱾ ᱟᱨ ᱛᱮᱦᱮᱧᱟᱜ ᱩᱛᱩ ᱫᱚ ᱢᱮᱱᱟᱜ ᱛᱟᱵᱚᱱᱟ ᱨᱚᱠᱚᱡ ᱟᱨ ᱠᱚᱨᱚᱞᱟ ᱛᱮ ᱟᱹᱞᱩ ᱛᱮ ᱠᱟᱹᱴᱤᱡ ᱨᱟᱥᱮ ᱦᱩᱭ ᱟᱠᱟᱱᱟ᱾ ᱟᱨ ᱦᱚᱞᱟᱱᱟᱜ ᱥᱟᱨᱮᱡ ᱩᱛᱩ ᱢᱮᱱᱟᱜᱼᱟ ᱦᱚᱸᱜᱼᱚᱭ᱾ ᱟᱨ ᱱᱩᱭ ᱦᱚᱸ ᱱᱚᱣᱟ ᱫᱷᱟᱨᱮ ᱫᱩᱲᱩᱵ ᱟᱠᱟᱱᱟᱭ ᱡᱚᱢ᱾ ᱪᱮᱫ? ᱪᱮᱫ ᱢᱟᱨᱟᱝ ᱢᱟᱨᱟᱝᱟ? ᱮᱱᱴᱚᱱᱟ ᱞᱮ ᱟᱹᱜᱩᱭ ᱛᱟᱞᱮᱭᱟ᱾ ᱫᱟᱠᱟ ᱠᱟᱹᱴᱤᱡ ᱡᱚᱢ ᱦᱩᱭ ᱞᱮᱱ ᱜᱮ᱾ ᱪᱩᱲᱤᱢ ᱦᱟᱛᱟᱣ ᱠᱟᱣᱱᱟ? ᱪᱮᱫᱠᱟᱭ ᱵᱟᱸᱫᱮ ᱠᱟᱱᱟ ᱦᱚᱸᱜᱼᱚᱭ᱾ ᱪᱩᱲᱤ ᱢᱤᱫᱴᱟᱝ ᱮ ᱦᱟᱛᱟᱣ ᱠᱟᱣᱱᱟᱭ᱾ ᱢᱟᱥᱮ ᱪᱮᱫ ᱪᱩᱲᱤ ᱛᱟᱢ? ᱚᱱᱟ ᱫᱚ ᱢᱟᱨᱟᱝ ᱜᱮᱭᱟ᱾ ᱦᱮᱸ? ᱚᱱᱟ ᱫᱚ ᱦᱚᱯᱚᱱ᱾ ᱦᱚᱯᱚᱱ ᱜᱮᱭᱟ? ᱦᱮᱸ᱾ ᱛᱤᱥᱮᱢ ᱦᱚᱨᱚᱜᱟ? ᱛᱤᱥ? ᱵᱟᱦᱟ ᱨᱮ? ᱵᱟᱦᱟ ᱯᱚᱨᱚᱵᱽ ᱨᱮ? ᱢᱮᱞᱟ ᱥᱚᱢᱚᱭ᱾ ᱢᱮᱞᱟ ᱥᱚᱢᱚᱭᱮᱢ ᱦᱚᱨᱚᱜᱟ? ᱪᱮᱫ ᱮ ᱜᱚᱦᱚᱲᱤᱧ ᱠᱟᱱᱟ ᱤᱧ ᱫᱚ? ᱪᱮᱫ ᱠᱚᱵᱤᱱ ᱠᱤᱨᱤᱧ ᱟᱱᱟ? ᱦᱚᱸᱜᱼᱚᱭ ᱫᱩᱞ ᱠᱚ᱾ ᱟᱨ ᱚᱱᱟ ᱫᱚ ᱪᱮᱫ ᱠᱟᱱᱟ? ᱱᱚᱣᱟ ᱫᱷᱟᱨᱮ ᱛᱮ ᱫᱮᱠᱷᱟ᱾ ᱱᱚᱣᱟ ᱫᱚ ᱟᱢᱟᱜ ᱫᱩᱞ ᱛᱟᱢ? ᱦᱮᱸ᱾ ᱫᱩᱞ ᱢᱤᱫᱴᱟᱝ ᱮ ᱠᱤᱨᱤᱧ ᱠᱟᱣᱱᱟᱭ᱾ ᱟᱨ ᱪᱩᱲᱤ, ᱪᱩᱲᱤ ᱟᱨ ᱫᱩᱞᱮ ᱠᱤᱨᱤᱧ᱾ ᱛᱤᱠᱤᱱ ᱟᱠᱟᱱᱟ, ᱛᱳᱯᱳ ᱯᱷᱟᱨᱪᱟ ᱯᱷᱟᱹᱨᱪᱤ ᱦᱩᱭᱮᱱᱟ᱾ ᱛᱳᱯᱳ ᱯᱷᱟᱨᱪᱟ ᱯᱷᱟᱹᱨᱪᱤ ᱠᱟᱛᱮᱫ ᱦᱚᱸᱜᱼᱚᱭ ᱢᱮᱨᱚᱢ ᱠᱚ ᱦᱟᱱᱛᱮ ᱨᱮᱞᱮ ᱪᱟᱹᱲᱭᱟᱹ ᱦᱚᱴᱚ ᱟᱠᱟᱫ ᱠᱚᱣᱟ᱾ ᱟᱨ ᱩᱱᱠᱩ ᱪᱟᱹᱲᱭᱟᱹ ᱢᱮᱨᱚᱢ ᱜᱮ ᱦᱟᱸᱜ ᱫᱟᱜ ᱛᱮᱛᱟᱝ ᱟᱠᱟᱫ ᱠᱚᱣᱟ᱾ ᱟᱨ ᱚᱱᱟ ᱫᱟᱜ ᱛᱮᱫ ᱤᱫᱤ ᱜᱮᱞᱤᱧ ᱪᱟᱞᱟᱜ ᱠᱟᱱᱟ᱾ ᱟᱫᱚ ᱚᱱᱛᱮ ᱠᱷᱚᱱ ᱨᱩᱣᱟᱹᱲ ᱦᱮᱡ ᱠᱟᱛᱮ ᱫᱟᱠᱟ ᱞᱟᱝ ᱡᱚᱢᱟ ᱵᱟᱝ? ᱚᱱᱛᱮ ᱠᱷᱚᱱ ᱨᱩᱣᱟᱹᱲ ᱦᱮᱡ ᱠᱟᱛᱮ ᱫᱟᱠᱟ ᱠᱚᱞᱤᱧ ᱡᱚᱢᱟ᱾ ᱟᱨ ᱵᱟᱨᱥᱤᱧ ᱯᱮ ᱢᱟᱦᱟ ᱦᱚᱸᱜᱼᱚᱭ ᱫᱟᱜ ᱠᱮᱫ ᱛᱮ ᱚᱭᱮᱫᱟᱨ ᱦᱚᱸ ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱴᱷᱟᱱᱰᱟ ᱧᱚᱜ᱾ ᱟᱨ ᱟᱞᱮ ᱫᱤᱥᱚᱢ ᱨᱮᱭᱟᱜ ᱦᱚᱸᱜᱼᱚ ᱱᱟ ᱪᱮᱫ ᱵᱟᱦᱟ ᱠᱟᱱᱟ, ᱯᱷᱟᱹᱲᱯᱷᱟᱹᱲᱤ ᱥᱮ ᱪᱮᱫ ᱠᱚ ᱞᱟᱹᱭᱟ ᱠᱚ, ᱦᱚᱸᱜᱼᱚᱭ ᱵᱟᱦᱟ ᱠᱟᱛᱮ ᱱᱚᱣᱟ ᱫᱚ ᱠᱚᱴᱷᱤᱱ ᱞᱟᱴᱟᱜᱼᱟ᱾ ᱦᱚᱸᱜᱼᱚ ᱱᱚᱣᱟ ᱫᱚ ᱮᱠᱫᱚᱢ ᱱᱤᱛᱚᱜ ᱵᱟᱦᱟ ᱠᱟᱱᱟ᱾ ᱱᱚᱣᱟ ᱟᱨ ᱢᱤᱫ ᱫᱷᱟᱣ ᱦᱚᱭ ᱜᱚᱫ ᱠᱟᱜ ᱢᱟᱭ ᱥᱮ, ᱦᱚᱸᱜᱼᱚ ᱱᱚᱣᱟ, ᱱᱚᱜᱼᱚᱭ ᱮᱢ ᱵᱟᱲᱟ ᱠᱟᱛᱮᱫ, ᱟᱨ ᱫᱟᱜ ᱛᱮᱫ ᱫᱚ ᱵᱟᱠᱚ ᱧᱩ ᱪᱟᱵᱟ ᱞᱮᱫᱟ ᱠᱚ᱾ ᱱᱚᱜᱼᱚᱭ ᱩᱱᱟᱹᱜ ᱜᱟᱱ ᱜᱮ ᱛᱟᱦᱮᱸ ᱨᱩᱣᱟᱹᱲ ᱮᱱᱟ᱾ ᱠᱤᱪᱷᱩ ᱠᱚ ᱧᱩ ᱠᱟᱫᱟ, ᱥᱮᱛᱟᱜ ᱨᱮᱞᱮ ᱮᱢᱟᱜ ᱠᱚ ᱛᱟᱦᱮᱸᱫ, ᱚᱱᱟ ᱠᱟᱹᱴᱤᱡ ᱠᱚ ᱧᱩ ᱠᱟᱫᱟ ᱠᱚ᱾ ᱟᱨ ᱱᱤᱛᱚᱜ ᱫᱚ ᱡᱟᱦᱟᱸᱭ ᱠᱚ ᱧᱩ ᱠᱮᱫᱟ ᱠᱚ, ᱯᱮᱨᱮᱡ ᱞᱤᱧ ᱟᱹᱜᱩ ᱞᱮᱫ ᱛᱟᱦᱮᱸᱫ, ᱟᱨ ᱵᱟᱠᱚ ᱧᱩ ᱞᱮᱫᱟ ᱠᱚ᱾ ᱟᱨᱦᱚᱸ ᱛᱟᱨᱟᱥᱤᱧ ᱢᱤᱫ ᱫᱷᱟᱣ ᱫᱮᱠᱷᱟ ᱟᱠᱚ ᱦᱩᱭᱩᱜᱼᱟ᱾ ᱠᱚᱣᱟᱞᱤᱧ ᱦᱚᱸᱜᱼᱚᱭ᱾ ᱟᱨ ᱟᱹᱞᱤᱧ ᱫᱚᱞᱤᱧ ᱛᱟᱲᱟᱢ ᱠᱟᱱᱟ᱾ ᱦᱩᱭᱩᱜ ᱢᱟᱭᱟ, ᱱᱩᱭ ᱫᱚ ᱱᱚᱣᱟ ᱨᱚᱲ ᱟᱸᱡᱚᱢ ᱛᱮ ᱱᱚᱛᱮ ᱠᱚᱭᱚᱜ ᱮᱫᱟ᱾ ᱱᱩᱠᱩ ᱠᱚ ᱛᱟᱲᱟᱢ ᱤᱫᱤᱭᱮᱫᱟ ᱠᱚ᱾ ᱟᱨ ᱛᱮᱦᱮᱧ ᱫᱚ ᱵᱷᱟᱜᱮ ᱠᱚ ᱵᱤᱭᱮᱱᱟ ᱠᱚ ᱠᱟᱹᱴᱤᱡ᱾ ᱟᱨ ᱤᱧ ᱮᱱᱟᱝ ᱚᱱᱟᱜᱤᱧ ᱮᱠᱞᱟᱜ ᱠᱟᱱ ᱛᱟᱦᱮᱸᱫ, ᱱᱩᱭᱮ ᱦᱮᱡ ᱮᱱᱟᱭ᱾ ᱵᱷᱟᱜᱮᱭᱮᱱᱟ ᱵᱟᱝ? ᱪᱮᱫ ᱠᱚᱢ ᱠᱟᱹᱢᱤᱭᱮᱫ ᱛᱟᱦᱮᱸᱫ? ᱨᱚᱠᱚᱡ ᱤᱧ ᱥᱟᱞᱟᱭᱮᱫ ᱠᱚ᱾ ᱨᱚᱠᱚᱡ ᱦᱚᱞᱟ ᱠᱚ ᱦᱟᱞᱟᱝ ᱟᱹᱜᱩ ᱞᱮᱫ ᱠᱚ ᱛᱟᱞᱮᱭᱟ᱾ ᱛᱮᱦᱮᱧ ᱫᱚ ᱛᱟᱦᱚᱞᱮ ᱨᱚᱠᱚᱡ ᱮᱢ ᱩᱛᱩ ᱟᱵᱚᱱᱟ? ᱦᱮᱸ᱾ ᱵᱟᱦ, ᱟᱹᱰᱤ ᱥᱤᱵᱤᱞ ᱜᱮᱫᱚ᱾ ᱥᱮᱛᱟᱜ ᱦᱚᱸ ᱨᱚᱠᱚᱡ ᱵᱚᱱ ᱡᱚᱢ ᱟᱠᱟᱫ ᱠᱚᱣᱟ᱾ ᱨᱚᱠᱚᱡ, ᱯᱩᱨᱟᱹᱭ ᱟᱨ ᱟᱹᱞᱩ᱾ ᱦᱮᱸ᱾ ᱟᱹᱰᱤ ᱥᱤᱵᱤᱞ ᱩᱛᱩ ᱠᱟᱱᱟ᱾ ᱚᱱᱟ ᱫᱚ ᱮᱠᱫᱚᱢ ᱛᱟᱜᱽᱲᱟ ᱩᱛᱩ ᱠᱟᱱᱟ᱾ ᱪᱚᱞ, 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 ᱪᱚᱞ᱾ ᱤᱧ ᱦᱚᱨᱚᱵᱚᱨᱚ ᱜᱤᱧ ᱵᱩᱡᱷᱟᱹᱣᱮᱫ ᱛᱟᱦᱮᱱ ᱱᱤᱱᱟᱹᱜ ᱜᱟᱱ ᱢᱮᱨᱚᱢ ᱦᱟᱸᱜ ᱠᱷᱟᱡ ᱞᱟᱴᱟ ᱞᱟᱴᱟ ᱛᱮ, ᱟᱨ ᱚᱱᱟ ᱠᱚᱨᱮ ᱪᱟᱥ ᱛᱟᱦᱮᱸ ᱠᱟᱱᱟ᱾ ᱪᱚ, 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 ᱪᱚ᱾